ᱡᱟᱭ ᱢᱟᱹᱥᱤ ᱠᱤ᱾ ᱛᱚ ᱛᱮᱦᱮᱧᱟᱜ ᱵᱚᱪᱚᱱ, ᱛᱮᱦᱮᱧ ᱱᱚᱣᱟ ᱵᱚᱱ ᱧᱮᱞᱟ ᱡᱮ ᱵᱟᱭᱵᱮᱞ ᱪᱮᱫ ᱮ ᱢᱮᱱ ᱠᱟᱱᱟ᱾ ᱦᱩᱠᱩᱢ, ᱡᱟᱦᱟᱸ ᱠᱟᱛᱷᱟ ᱢᱮᱱᱟᱜᱼᱟ, ᱤᱥᱚᱨᱟᱜ ᱦᱩᱠᱩᱢ, ᱡᱤᱥᱩ ᱢᱟᱹᱥᱤᱭᱟᱜ ᱦᱩᱠᱩᱢ᱾ ᱦᱮᱸ, ᱚᱱᱟ ᱦᱩᱠᱩᱢ ᱫᱚ ᱪᱮᱫ ᱠᱟᱱᱟ? ᱦᱩᱠᱩᱢ ᱪᱮᱫ ᱠᱟᱱᱟ? ᱟᱨ ᱯᱨᱟᱨᱛᱷᱚᱱᱟ ᱫᱚ ᱪᱮᱫ ᱠᱟᱱᱟ? ᱴᱷᱤᱠ ᱜᱮᱭᱟ, ᱛᱮᱦᱮᱧ ᱡᱩᱫᱤ ᱦᱩᱠᱩᱢ ᱵᱚᱱ ᱢᱟᱱᱟᱣᱮᱫ ᱠᱟᱱᱟ, ᱴᱷᱤᱠ ᱜᱮᱭᱟ, ᱛᱮᱦᱮᱧ ᱡᱩᱫᱤ ᱯᱨᱟᱨᱛᱷᱚᱱᱟᱭᱮᱫ ᱠᱟᱱᱟ ᱵᱚᱱ, ᱴᱷᱤᱠ ᱜᱮᱭᱟ, ᱛᱚ ᱱᱚᱣᱟ ᱫᱚ ᱪᱮᱫ ᱠᱟᱱᱟ? ᱪᱮᱫᱟᱜ ᱯᱨᱟᱨᱛᱷᱚᱱᱟ? ᱦᱩᱠᱩᱢ ᱪᱮᱫ ᱠᱟᱱᱟ? ᱡᱟᱦᱟᱸ ᱯᱮ ᱦᱩᱠᱩᱢ ᱯᱮ ᱢᱟᱱᱟᱣᱮᱫ, ᱦᱩᱠᱩᱢ ᱢᱟᱱᱟᱣᱮᱫ ᱯᱮ, ᱡᱩᱫᱤ ᱦᱩᱠᱩᱢ ᱯᱮ ᱢᱟᱱᱟᱣᱮᱫ, ᱴᱷᱤᱠ ᱜᱮᱭᱟ, ᱡᱩᱫᱤ ᱛᱮᱦᱮᱧ ᱱᱚᱣᱟ ᱵᱟᱨᱭᱟ ᱵᱚᱱ ᱧᱮᱞᱟ, ᱦᱩᱠᱩᱢ ᱪᱮᱫ ᱠᱟᱱᱟ ᱟᱨ ᱯᱨᱟᱨᱛᱷᱚᱱᱟ ᱪᱮᱫ ᱠᱟᱱᱟ᱾ ᱛᱚ ᱠᱟᱹᱦᱩᱛᱩᱠ ᱯᱩᱛᱷᱤ 6 ᱚᱫᱷᱭᱟᱭ 23 ᱯᱚᱫ ᱨᱮ ᱱᱚᱣᱟ ᱠᱟᱛᱷᱟ ᱢᱮᱱᱟᱜᱼᱟ, ᱮᱱᱛᱮ ᱦᱩᱠᱩᱢ ᱫᱚ ᱢᱤᱫᱴᱮᱡ ᱫᱤᱲᱦᱮ ᱠᱟᱱᱟ ᱟᱨ ᱵᱤᱱᱛᱤ ᱫᱚ ᱢᱟᱨᱥᱟᱞ, ᱟᱨ ᱰᱟᱱᱴᱟᱣ ᱨᱮᱭᱟᱜ ᱱᱤᱥᱨᱟᱹᱣ ᱫᱚ ᱡᱤᱭᱚᱱ ᱨᱮᱭᱟᱜ ᱦᱚᱨ ᱜᱮ᱾ ᱰᱟᱱᱴᱟᱣ ᱨᱮᱭᱟᱜ ᱱᱤᱥᱨᱟᱹᱣ ᱫᱚ ᱡᱤᱭᱚᱱ ᱨᱮᱭᱟᱜ ᱦᱚᱨ ᱜᱮ᱾ ᱱᱚᱰᱮ ᱢᱮᱱᱟᱜᱼᱟ, ᱮᱱᱛᱮ ᱦᱩᱠᱩᱢ ᱫᱚ ᱢᱤᱫᱴᱮᱡ ᱫᱤᱦᱮ ᱠᱟᱱᱟ᱾ ᱤᱥᱚᱨᱟᱜ ᱦᱩᱠᱩᱢ ᱫᱚ ᱢᱤᱫᱴᱟᱝ ᱫᱤᱦᱮ ᱠᱟᱱᱟ, ᱴᱷᱤᱠ ᱜᱮᱭᱟ? ᱤᱥᱚᱨᱟᱜ ᱦᱩᱠᱩᱢ ᱫᱚ ᱢᱤᱫᱴᱟᱝ ᱫᱤᱦᱮ ᱠᱟᱱᱟ᱾ ᱟᱨ ᱵᱤᱱᱛᱤ ᱢᱮᱱᱟᱜᱼᱟ, ᱡᱟ ᱯᱨᱟᱨᱛᱷᱚᱱᱟ, ᱵᱤᱱᱛᱤ, ᱛᱚ ᱚᱱᱟ ᱫᱚ ᱢᱤᱫᱴᱟᱝ ᱢᱟᱨᱥᱟᱞ ᱠᱟᱱᱟ᱾ ᱛᱮᱦᱮᱧ ᱡᱩᱫᱤ ᱟᱵᱚ ᱦᱩᱠᱩᱢ ᱵᱚ ᱵᱟᱛᱟᱣᱮᱜᱼᱟ, ᱮᱱᱠᱷᱟᱱ ᱫᱤᱦᱮ ᱵᱚ ᱫᱚᱦᱚ ᱡᱚᱝ ᱠᱟᱱᱟ᱾ ᱛᱮᱦᱮᱧ ᱡᱩᱫᱤ ᱯᱨᱟᱨᱛᱷᱚᱱᱟᱭᱮᱜᱼᱟ ᱵᱚ, ᱮᱱᱠᱷᱟᱱ ᱢᱟᱨᱥᱟᱞ ᱟᱵᱚ ᱛᱟᱞᱟ ᱦᱩᱭᱩᱜ ᱠᱟᱱᱟ᱾ ᱡᱩᱫᱤ ᱫᱤᱦᱮ ᱵᱚ ᱫᱚᱦᱚ ᱠᱟᱜᱼᱟ, ᱮᱱᱠᱷᱟᱱ ᱦᱩᱠᱩᱢ ᱫᱚ ᱢᱟᱱᱟᱭᱟ ᱟᱵᱚ, ᱡᱩᱫᱤ ᱵᱟᱵᱚ ᱯᱨᱟᱨᱛᱷᱚᱱᱟᱭᱟ, ᱟᱨ ᱯᱨᱟᱨᱛᱷᱚᱱᱟᱭᱟ ᱟᱵᱚ, ᱡᱩᱫᱤ ᱦᱩᱠᱩᱢ ᱵᱟᱹᱱᱩᱜ ᱟᱠᱟᱜᱼᱟ, ᱫᱤᱦᱮ ᱵᱚᱱ ᱫᱚᱦᱚ ᱟᱠᱟᱜᱼᱟ, ᱡᱩᱫᱤ ᱢᱟᱹᱪᱤᱥ ᱵᱟᱹᱱᱩᱜ ᱟᱠᱟᱜᱼᱟ, ᱢᱟᱹᱪᱤᱥ ᱵᱚ ᱫᱚᱦᱚ ᱟᱠᱟᱜᱼᱟ, ᱡᱩᱫᱤ ᱫᱤᱦᱮ ᱵᱟᱹᱱᱩᱜ ᱟᱠᱟᱜᱼᱟ, ᱚᱱᱟ ᱫᱤᱦᱮ ᱨᱮᱫᱚ ᱪᱮᱫ ᱛᱮ ᱢᱟᱨᱥᱟᱞᱟ? ᱡᱩᱫᱤ ᱢᱟᱹᱪᱤᱥ ᱢᱮᱱᱟᱜ ᱟᱠᱟᱫ, ᱫᱤᱦᱮ ᱵᱟᱹᱱᱩᱜ ᱟᱠᱟᱫ, ᱚᱱᱟ ᱫᱤᱦᱮ ᱥᱤᱨ ᱫᱚ, ᱢᱟᱹᱪᱤᱥ ᱫᱚ ᱚᱠᱟᱨᱮᱢ ᱪᱷᱚᱞ ᱛᱮ ᱢᱟᱨᱥᱟᱞ ᱦᱚᱪᱚᱭᱟ? ᱚᱱᱟ ᱤᱫᱤ ᱠᱟᱛᱮ ᱢᱮᱱᱟᱜᱼᱟ, ᱦᱩᱠᱩᱢ ᱫᱚ ᱢᱤᱫᱴᱟᱝ ᱫᱤᱦᱮ ᱠᱟᱱᱟ᱾ ᱚᱱᱟ ᱫᱤᱦᱮ ᱛᱟᱦᱮᱱ ᱡᱟᱹᱨᱩᱲ᱾ ᱟᱨ ᱵᱤᱱᱛᱤ ᱫᱚ ᱢᱟᱨᱥᱟᱞ ᱠᱟᱱᱟ, ᱟᱨ ᱯᱨᱟᱨᱛᱷᱚᱱᱟ ᱦᱚᱸ ᱫᱚᱨᱠᱟᱨ ᱜᱮᱭᱟ᱾ ᱦᱩᱠᱩᱢ ᱵᱟᱛᱟᱣ ᱥᱩᱢᱩᱝ ᱫᱚ ᱵᱟᱭ ᱜᱟᱱᱚᱜᱼᱟ, ᱟᱨ ᱯᱨᱟᱨᱛᱷᱚᱱᱟ ᱥᱩᱢᱩᱝ ᱦᱚᱸ ᱵᱟᱭ ᱜᱟᱱᱚᱜᱼᱟ, ᱵᱟᱱᱟᱨ ᱫᱚᱨᱠᱟᱨ᱾ ᱦᱩᱠᱩᱢ ᱵᱟᱛᱟᱣ, ᱯᱨᱟᱨᱛᱷᱚᱱᱟᱭ ᱢᱮ᱾ ᱦᱩᱠᱩᱢ ᱵᱟᱛᱟᱣ ᱠᱮᱜᱼᱟᱢ, ᱫᱤᱦᱮᱢ ᱫᱚᱦᱚᱱᱟ, ᱯᱨᱟᱨᱛᱷᱚᱱᱟ ᱠᱮᱜᱼᱟᱢ, ᱢᱟᱨᱥᱟᱞ ᱮᱱᱟᱢ᱾ ᱟᱢ ᱢᱟᱨᱥᱟᱞᱚᱜ ᱥᱟᱶᱛᱮ ᱟᱢ ᱟᱰᱮᱯᱟᱥᱮ ᱨᱮᱱ ᱡᱚᱛᱚ ᱠᱚ ᱢᱟᱨᱥᱟᱞᱚᱜᱼᱟ᱾ ᱨᱚᱲ, ᱞᱟᱸᱫᱟ, ᱪᱟᱹᱞ ᱪᱚᱞᱚᱱ, ᱡᱚᱛᱚ ᱞᱮᱠᱟᱱᱟᱜ ᱨᱮ ᱢᱟᱨᱥᱟᱞ ᱛᱟᱦᱮᱱᱟ᱾ ᱟᱨ ᱡᱩᱫᱤ ᱱᱚᱣᱟ ᱛᱮᱦᱮᱧ ᱟᱵᱚ ᱛᱟᱞᱟᱨᱮ ᱵᱟᱹᱱᱩᱜ ᱟᱠᱟᱫᱼᱟ, ᱵᱤᱱᱛᱤ ᱟᱨ ᱵᱤᱱᱛᱤ ᱟᱨ ᱦᱩᱠᱩᱢ᱾ ᱡᱩᱫᱤ ᱦᱩᱠᱩᱢ ᱵᱟᱛᱟᱣ ᱵᱟᱹᱱᱩᱜ ᱟᱠᱟᱫ, ᱯᱨᱟᱨᱛᱷᱱᱟ ᱠᱟᱛᱮ ᱪᱮᱫ ᱯᱷᱟᱭᱫᱟ ᱵᱟᱹᱱᱩᱜ ᱟᱠᱟᱫ᱾ ᱡᱩᱫᱤ ᱯᱨᱟᱨᱛᱷᱱᱟ ᱭᱟᱵᱚᱱ, ᱦᱩᱠᱩᱢ ᱵᱟᱵᱚ ᱢᱟᱛᱟᱭ, ᱵᱟᱵᱚ ᱢᱟᱱᱟᱣᱮᱫ ᱠᱟᱱᱟ, ᱮᱱᱠᱷᱟᱱ ᱪᱮᱫ ᱯᱷᱟᱭᱫᱟ ᱵᱟᱹᱱᱩᱜ ᱟᱠᱟᱫ᱾ ᱵᱟᱱᱟᱨ ᱛᱟᱦᱮᱱ ᱫᱚᱨᱠᱟᱨ, ᱯᱨᱟᱨᱛᱷᱱᱟ ᱦᱚᱸ, ᱦᱩᱠᱩᱢ ᱢᱟᱱᱟᱣ ᱦᱚᱸ, ᱵᱟᱨᱭᱟ ᱛᱟᱦᱮᱸ ᱫᱚᱨᱠᱟᱨ᱾ ᱮᱱᱠᱷᱟᱱ ᱟᱵᱚᱣᱟᱜ ᱡᱟᱦᱟᱸ ᱛᱤᱱᱟᱹᱜ ᱧᱩᱛᱟᱹᱛᱟᱜ ᱫᱚ ᱢᱟᱨᱥᱟᱞ ᱵᱚ ᱮᱢ ᱫᱟᱲᱮᱭᱟᱜᱼᱟ᱾ ᱰᱤᱵᱨᱤ ᱥᱩᱢᱩᱝ ᱛᱟᱦᱮᱸ ᱫᱚᱦᱚ ᱠᱟᱛᱮ ᱪᱮᱫ ᱯᱷᱟᱭᱫᱟ ᱵᱟᱹᱱᱩᱜ᱾ ᱡᱩᱫᱤ ᱚᱱᱟ ᱰᱤᱵᱨᱤ ᱨᱮ ᱪᱷᱚᱠ ᱞᱟᱹᱜᱤᱫ ᱫᱤᱭᱟᱹᱥᱤᱞᱤ ᱵᱟᱹᱱᱩᱜ ᱟᱠᱟᱫ, ᱰᱤᱵᱨᱤ ᱥᱩᱢᱩᱝ ᱫᱚᱦᱚ ᱠᱟᱛᱮ ᱪᱮᱫ ᱯᱷᱟᱭᱫᱟ ᱵᱟᱹᱱᱩᱜ ᱟᱠᱟᱫ, ᱡᱩᱫᱤ ᱚᱱᱟ ᱰᱤᱵᱨᱤ ᱨᱮ ᱥᱩᱱᱩᱢ ᱜᱮ ᱵᱟᱹᱱᱩᱜ ᱟᱠᱟᱫ᱾ ᱚᱱᱠᱟᱜᱮ ᱛᱮᱦᱮᱧ ᱟᱵᱚ ᱤᱥᱚᱨᱟᱜ ᱦᱩᱠᱩᱢ ᱵᱚ ᱢᱟᱱᱟᱣᱮᱫ ᱠᱟᱱᱟ, ᱡᱩᱫᱤ ᱦᱩᱠᱩᱢ ᱢᱟᱱᱟᱣ ᱥᱩᱢᱩᱝ ᱠᱟᱛᱮ ᱡᱩᱫᱤ ᱵᱟᱵᱚ ᱯᱨᱟᱨᱛᱷᱱᱟᱭᱮᱫ ᱠᱟᱱᱟ, ᱪᱮᱫ ᱯᱷᱟᱭᱫᱟ ᱵᱟᱹᱱᱩᱜ ᱟᱠᱟᱫ᱾ ᱡᱩᱫᱤ ᱟᱵᱚᱣᱟᱜ ᱦᱩᱠᱩᱢ ᱵᱚ ᱢᱟᱱᱟᱣᱮᱫ ᱠᱟᱱᱟ, ᱡᱩᱫᱤ ᱵᱟᱵᱚ ᱯᱨᱟᱨᱛᱷᱱᱟᱭᱮᱫ ᱠᱟᱱᱟ, ᱨᱳᱵᱵᱟᱨ ᱠᱮ ᱨᱳᱵᱵᱟᱨᱮᱢ ᱯᱨᱟᱨᱛᱷᱱᱟᱭᱟ, ᱮᱱᱠᱷᱟᱱ ᱫᱚ ᱢᱟᱨᱥᱟᱞ ᱫᱚ ᱩᱠᱩᱨᱤᱡ ᱠᱟᱱ, ᱧᱩᱛᱟᱹᱛ ᱨᱮᱜᱮ ᱢᱮᱱᱟᱜ ᱟᱠᱟᱫ ᱢᱮᱭᱟ᱾ ᱨᱳᱵᱵᱟᱨ ᱦᱤᱞᱳᱜ ᱢᱟᱨᱥᱟᱞᱚᱜ ᱠᱟᱱᱟᱢ, ᱟᱨᱦᱚᱸ ᱮᱥᱮᱫ ᱠᱚᱜ ᱠᱟᱱᱟ ᱪᱮᱫ ᱨᱮ? ᱥᱚᱭᱛᱟᱱᱮ ᱮᱥᱮᱫ ᱵᱚᱱ ᱠᱟᱱᱟ᱾ ᱴᱷᱤᱠ ᱜᱮᱭᱟ, ᱛᱚ ᱚᱱᱠᱟ ᱟᱞᱚ ᱦᱩᱭᱩᱜ ᱢᱟ᱾ ᱦᱩᱠᱩᱢ ᱵᱚ ᱢᱟᱱᱟᱣᱮᱫ ᱠᱷᱟᱱ ᱯᱨᱟᱨᱛᱷᱱᱟᱭ ᱢᱟᱵᱚᱱ, ᱡᱩᱫᱤ ᱯᱨᱟᱨᱛᱷᱱᱟᱭᱮᱫ ᱠᱟᱱᱟ ᱦᱩᱠᱩᱢ ᱵᱚ ᱢᱟᱱᱟᱣ ᱢᱟ᱾ ᱵᱟᱱᱟᱨ ᱛᱟᱦᱮᱸ ᱫᱚᱨᱠᱟᱨ᱾ ᱡᱩᱫᱤ ᱵᱟᱱᱟᱨ ᱟᱵᱚ ᱴᱷᱮᱱ ᱵᱟᱹᱱᱩᱜ ᱟᱠᱟᱫᱼᱟ, ᱛᱚ ᱪᱤᱞᱤ ᱦᱚᱸ ᱵᱚ ᱵᱟᱝ ᱠᱟᱱᱟ᱾ ᱡᱩᱫᱤ ᱢᱤᱫ ᱦᱚᱲ ᱵᱟᱭ ᱯᱨᱟᱨᱛᱷᱱᱟᱭᱮᱫ ᱠᱟᱱᱟ, ᱩᱱᱤ ᱰᱟᱱᱴᱟ ᱨᱮᱭᱟᱜ ᱱᱤᱥᱨᱟᱹᱣ ᱫᱚ ᱡᱤᱭᱚᱱ ᱨᱮᱭᱟᱜ ᱦᱚᱨ ᱜᱮ᱾ ᱰᱟᱱᱴᱟ ᱨᱮ ᱱᱤᱥᱨᱟᱹᱣ, ᱢᱤᱫ ᱦᱚᱲ ᱱᱤᱥᱨᱟᱹᱣ ᱢᱮ, ᱵᱟᱨᱚᱢᱵᱟᱨ ᱚᱱᱩᱡᱚᱜᱮ ᱢᱤᱫ ᱦᱚᱲ᱾ ᱡᱩᱫᱤ ᱟᱢᱟᱜ ᱥᱩᱨ ᱨᱮ ᱢᱤᱫ ᱦᱚᱲ ᱧᱮᱞ ᱠᱟᱱᱟ, ᱵᱤᱥᱣᱟᱥᱤ ᱦᱚᱲ ᱠᱟᱱᱟᱭ, ᱛᱚ ᱩᱱᱤ ᱡᱩᱫᱤ ᱵᱟᱭ ᱯᱨᱟᱨᱛᱷᱱᱟᱭᱮᱫ ᱠᱟᱱᱟ, ᱦᱩᱠᱩᱢ ᱵᱟᱭ ᱢᱟᱱᱟᱣ, ᱵᱟᱭ ᱵᱟᱛᱟᱣᱮᱫ ᱠᱟᱱᱟ, ᱢᱮᱱᱠᱷᱟᱱ ᱩᱱᱤ ᱢᱮᱱ ᱦᱩᱭᱩᱜᱼᱟ ᱠᱤ ᱵᱟᱝᱟ? ᱢᱮᱱ ᱦᱩᱭᱩᱜᱼᱟ, ᱰᱟᱱᱴᱟᱣᱟᱭ ᱢᱮ, ᱱᱤᱥᱨᱟᱹᱣᱟᱭ ᱢᱮ᱾ ᱮᱱᱛᱮ ᱚᱱᱟ ᱫᱚ ᱡᱤᱭᱚᱱ ᱨᱮᱱᱟᱜ ᱦᱚᱨ ᱠᱟᱱᱟ᱾ ᱦᱟᱞᱮᱞᱩᱭᱟ᱾ ᱛᱚ ᱱᱚᱝᱠᱟ ᱡᱩᱫᱤ ᱠᱟᱹᱢᱤᱭᱟᱵᱚᱱ, ᱤᱥᱚᱨᱟᱜ ᱢᱟᱨᱥᱟᱞ ᱵᱚ ᱥᱚᱫᱚᱨ ᱫᱟᱲᱮᱭᱟᱜᱼᱟ᱾ ᱦᱟᱞᱮᱞᱩᱭᱟ᱾ ᱤᱥᱚᱨᱟᱜ ᱢᱟᱨᱥᱟᱞ ᱡᱩᱫᱤ ᱥᱚᱫᱚᱨ ᱥᱟᱱᱟᱭᱮᱫ ᱵᱚᱱ ᱠᱷᱟᱱ, ᱚᱱᱟ ᱵᱟᱨᱭᱟ ᱟᱵᱚ ᱛᱟᱞᱟ ᱛᱟᱦᱮᱸ ᱫᱚᱨᱠᱟᱨ᱾ ᱡᱩᱫᱤ ᱚᱱᱟ ᱵᱟᱨᱭᱟ ᱟᱵᱚ ᱛᱟᱞᱟ ᱢᱮᱱᱟᱜ ᱟᱠᱟᱫᱼᱟ, ᱮᱱᱠᱷᱟᱱ ᱮᱴᱟᱜ ᱦᱚᱲ ᱠᱚᱦᱚᱸ ᱵᱚᱱ ᱞᱟᱹᱭ ᱫᱟᱲᱮᱭᱟᱠᱚᱣᱟ᱾ ᱡᱩᱫᱤ ᱟᱵᱚ ᱴᱷᱮᱱ ᱜᱮ ᱵᱟᱹᱱᱩᱜ ᱟᱠᱟᱫᱼᱟ, ᱛᱚ ᱮᱴᱟᱜ ᱦᱚᱲ ᱪᱮᱫ ᱞᱮᱠᱟ ᱵᱚᱱ ᱞᱟᱹᱭ ᱫᱟᱲᱮᱭᱟᱜᱼᱟ? ᱳᱠᱮ, ᱵᱩᱡᱷᱟᱹᱣ ᱠᱟᱜ ᱯᱮ ᱛᱮᱦᱮᱧ ᱱᱚᱣᱟ ᱠᱟᱛᱷᱟ᱾ ᱚᱱᱟ ᱤᱫᱤ ᱤᱥᱚᱨᱤᱧ ᱪᱟᱨᱦᱟᱣ ᱠᱟᱱᱟ᱾ ᱟᱨ ᱱᱚᱣᱟ ᱵᱷᱤᱰᱤᱭᱳ ᱯᱮ ᱧᱮᱞ ᱟᱸᱡᱚᱢ ᱤᱫᱤ ᱠᱟᱛᱮ ᱯᱨᱚᱵᱷᱩ ᱟᱥᱤᱥ ᱟᱯᱮ ᱢᱟ ᱟᱨᱮ ᱜᱚᱲᱚ ᱟᱯᱮ ᱢᱟ᱾ ᱫᱤᱱᱟᱹᱢ ᱦᱤᱞᱳᱜ ᱤᱥᱚᱨᱟᱜ ᱠᱟᱛᱷᱟ ᱨᱮ ᱡᱟᱢᱲᱟ ᱠᱟᱛᱮ ᱛᱟᱦᱮᱱ ᱯᱮ᱾ ᱟᱢᱮᱱ᱾